ᱡᱟᱭᱜᱟ ᱨᱮ ᱯᱷᱮᱰ ᱠᱟᱛᱮ ᱵᱟᱭ ᱠᱟᱹᱢᱤ ᱟᱠᱟᱫᱟ᱾ ᱚᱠᱚᱭᱴᱟᱜ ᱥᱚᱝᱜᱚᱴᱷᱚᱱ ᱢᱟ ᱚᱠᱚᱭᱟᱜ ᱡᱟᱭᱜᱟ ᱦᱚᱸ ᱵᱟᱭ ᱵᱟᱧᱪᱟᱣ ᱟᱠᱟᱫᱟ᱾ ᱛᱤᱦᱤᱧ ᱢᱟᱹᱡᱷᱤ ᱯᱟᱨᱜᱟᱱᱟ ᱵᱟᱹᱭᱥᱤ, ᱛᱤᱦᱤᱧ ᱦᱟᱱᱟ ᱵᱟᱹᱭᱥᱤ, ᱛᱤᱦᱤᱧ ᱱᱚᱣᱟ ᱵᱟᱹᱭᱥᱤ, ᱛᱤᱦᱤᱧ ᱦᱟᱹᱱᱠᱩ ᱵᱟᱹᱭᱥᱤ, ᱛᱤᱦᱤᱧ ᱱᱩᱠᱩ ᱥᱚᱝᱜᱚᱴᱷᱚᱱ, ᱥᱚᱝᱜᱚᱴᱷᱚᱱ ᱠᱚ ᱵᱮᱱᱟᱣᱟ ᱟᱨ ᱦᱚᱲ ᱠᱚ ᱟᱹᱭᱩᱨ ᱠᱚᱣᱟ ᱡᱷᱩᱞᱩᱝ ᱡᱷᱩᱞᱩᱝ, ᱟᱨ ᱜᱟᱯᱟ ᱫᱤᱱ ᱯᱚᱭᱥᱟ ᱠᱚ ᱟᱛᱟᱝᱟ ᱟᱨ ᱟᱵᱚᱨᱮᱱ ᱦᱚᱲ ᱫᱚ ᱥᱤᱛᱩᱝ ᱨᱮ ᱡᱷᱟᱹᱱᱰᱤ ᱜᱚᱜ ᱠᱟᱛᱮ ᱠᱚ ᱠᱩᱪᱩᱲ ᱦᱚᱪᱚ ᱠᱚᱣᱟ, ᱡᱤᱱᱫᱟᱵᱟᱫ, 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 ᱡᱤᱱᱫᱟᱵᱟᱫ᱾ ᱦᱮᱸ ᱥᱮ ᱵᱟᱝ? ᱛᱤᱱᱟᱹᱜ ᱥᱚᱝᱜᱚᱴᱷᱚᱱ ᱵᱮᱱᱟᱜ ᱠᱟᱱᱟ, ᱦᱚᱲ ᱠᱚ ᱡᱟᱨᱣᱟ ᱠᱚᱣᱟ ᱟᱨ ᱯᱚᱭᱥᱟ ᱠᱚ ᱟᱛᱟᱝᱟ ᱟᱨ ᱠᱚ ᱨᱟᱡᱽᱱᱤᱛᱤ ᱠᱟ᱾ ᱤᱧᱟᱹᱜ ᱢᱤᱫᱴᱮᱡ ᱠᱟᱛᱷᱟ ᱫᱤᱥᱟᱹ ᱫᱚᱦᱚ ᱠᱟᱜ ᱯᱮ, ᱢᱤᱫᱴᱮᱱ ᱱᱮᱛᱟ ᱦᱚᱸ ᱟᱵᱚᱣᱟᱜ ᱡᱩᱢᱤ ᱡᱟᱭᱜᱟ ᱵᱟᱠᱚ ᱵᱟᱧᱪᱟᱣ ᱫᱟᱲᱮᱭᱟᱜᱼᱟ, ᱵᱟᱠᱚ ᱵᱟᱧᱪᱟᱣᱟ᱾ ᱟᱜᱟᱨ ᱡᱩᱢᱤ ᱵᱟᱧᱪᱟᱣ ᱞᱟᱹᱜᱤᱫ, ᱡᱟᱭᱜᱟ ᱵᱟᱧᱪᱟᱣ ᱞᱟᱹᱜᱤᱫ ᱡᱟᱦᱟᱸ ᱛᱤᱥ ᱟᱯᱮ ᱨᱮᱱ ᱱᱮᱛᱟ, ᱡᱟᱦᱟᱸᱭ ᱜᱮ ᱡᱚᱱᱯᱨᱚᱛᱤᱱᱤᱫᱷᱤ ᱱᱮᱛᱟ ᱠᱚ ᱜᱚᱲᱚ ᱟᱠᱟᱫ ᱯᱮ ᱠᱷᱟᱡ, ᱞᱟᱹᱭ ᱛᱟᱵᱚᱱ ᱯᱮ᱾ ᱡᱟᱦᱟᱱᱟᱜ ᱡᱟᱭᱜᱟ ᱵᱟᱧᱪᱟᱣ ᱞᱟᱹᱜᱤᱫ ᱯᱮ ᱧᱮᱞ ᱟᱠᱟᱫ ᱠᱷᱟᱡ, ᱞᱟᱹᱭ ᱛᱟᱵᱚᱱ ᱯᱮ᱾ ᱦᱮᱸ, ᱩᱱᱨᱮ ᱪᱟᱞᱟᱜᱼᱟ, ᱫᱩᱲᱩᱵᱚᱜᱼᱟᱭ, ᱵᱚᱨᱟ ᱫᱟᱠᱟ ᱠᱚ ᱮᱢᱟᱭᱟ ᱫᱮᱭᱟ ᱥᱮᱫ ᱠᱷᱚᱡ ᱟᱨ ᱧᱤᱨ ᱵᱟᱹᱜᱤ ᱦᱚᱴᱚᱣᱟᱜᱼᱟ᱾ ᱟᱫᱚ ᱚᱱᱟᱛᱮ ᱡᱟᱭᱜᱟ ᱡᱩᱢᱤ ᱟᱵᱚ ᱛᱮ ᱵᱟᱧᱪᱟᱣ ᱦᱩᱭᱩᱜ ᱛᱟᱵᱚᱱᱟ᱾ ᱥᱮᱫᱟᱭ ᱦᱚᱲ ᱞᱟᱹᱲᱦᱟᱹᱭ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱢᱟᱜ ᱜᱚᱡ ᱦᱚᱪᱚ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱴᱷᱩ ᱜᱚᱡ ᱦᱚᱪᱚ ᱞᱮᱱᱟ ᱠᱚ ᱡᱩᱢᱤ ᱞᱟᱹᱜᱤᱫ, ᱥᱮᱫᱟᱭ ᱦᱚᱲ ᱨᱮᱸᱜᱮᱡ ᱛᱮᱠᱚ ᱜᱚᱡ ᱦᱚᱪᱚ ᱞᱮᱫ ᱠᱚᱣᱟ ᱛᱚᱞ ᱠᱟᱛᱮ, ᱥᱮᱫᱟᱭ ᱦᱚᱲ ᱠᱤᱪᱨᱤᱡ ᱦᱚᱨᱚᱜ ᱨᱮᱱᱟᱜ ᱚᱫᱷᱤᱠᱟᱨ ᱵᱟᱠᱚ ᱮᱢᱟ ᱠᱚ ᱠᱟᱱ ᱛᱟᱦᱮᱱᱟ᱾ ᱢᱮᱱᱮᱫ ᱛᱟᱦᱮᱱᱟ ᱠᱚ, "ᱟᱯᱮ ᱫᱚ ᱯᱮ ᱟᱹᱫᱤᱵᱟᱹᱥᱤ ᱠᱟᱱᱟ, ᱱᱤᱪ ᱡᱟᱹᱛ ᱠᱟᱱᱟ ᱯᱮ, ᱟᱯᱮ ᱫᱚ ᱵᱤᱱᱟᱹ ᱠᱤᱪᱨᱤᱡ ᱛᱮ ᱛᱟᱦᱮᱱ ᱯᱮ᱾" ᱥᱮᱫᱟᱭ ᱟᱵᱚᱨᱮᱱ ᱦᱚᱲ ᱵᱤᱱᱟᱹ ᱠᱤᱪᱨᱤᱡ ᱛᱮᱦᱚᱸ ᱠᱚ ᱫᱚᱦᱚ ᱞᱮᱫ ᱠᱚᱣᱟ᱾ ᱞᱮᱠᱤᱱ ᱱᱤᱛ ᱦᱚᱸ ᱟᱵᱚ ᱚᱱᱟ ᱥᱛᱷᱤᱛᱤ ᱨᱮᱜᱮ ᱢᱮᱱᱟᱜ ᱵᱚᱱᱟ᱾ ᱛᱮᱦᱮᱧ ᱟᱵᱚᱨᱮᱱ ᱚᱞᱚᱜ ᱯᱟᱲᱦᱟᱜ ᱠᱩᱲᱤ ᱢᱮᱱᱮᱫ ᱠᱟᱱᱟ ᱠᱚ, "ᱤᱧ ᱫᱚᱧ ᱚᱞ ᱯᱟᱲᱦᱟᱣᱱᱟ, ᱤᱧ ᱫᱚ ᱦᱚᱲ ᱠᱚᱲᱟ ᱴᱷᱮᱡ ᱵᱟᱹᱧ ᱨᱚᱲᱟ, ᱤᱧ ᱫᱚ ᱫᱤᱠᱩ ᱴᱷᱮᱡ ᱤᱧ ᱡᱟᱶᱟᱭᱚᱜᱼᱟ, ᱪᱮᱫᱟᱜ ᱫᱚ ᱩᱱᱠᱩ ᱴᱷᱮᱡ ᱯᱚᱭᱥᱟ ᱢᱮᱱᱟᱜᱼᱟ᱾" ᱟᱫᱚ ᱚᱱᱟᱛᱤᱧ ᱢᱮᱱᱟ, ᱛᱮᱦᱮᱧ ᱟᱵᱚᱣᱟᱜ ᱵᱤᱨ ᱵᱩᱨᱩ ᱦᱚᱸ ᱪᱮᱫ ᱞᱮᱠᱟ ᱠᱚ ᱜᱮᱞᱮᱡ ᱪᱟᱵᱟᱭᱮᱫ ᱠᱟᱱᱟ᱾ ᱛᱮᱦᱮᱧ ᱥᱟᱦᱮᱵᱽᱜᱚᱸᱡᱽ ᱡᱮᱞᱟ ᱨᱮᱱᱟᱜ ᱛᱤᱱᱟᱹᱜ ᱵᱩᱨᱩ ᱢᱮᱱᱟᱜᱼᱟ, ᱡᱚᱛᱚ ᱜᱮᱞᱮᱡ ᱪᱟᱵᱟᱜ ᱠᱟᱱᱟ, ᱡᱚᱛᱚ ᱠᱚ ᱜᱮᱞᱮᱡ ᱪᱟᱵᱟᱭᱮᱫ ᱠᱟᱱᱟ᱾ ᱛᱮᱦᱮᱧ ᱟᱞᱩᱵᱮᱰᱟ ᱣᱟᱞᱟ ᱠᱚᱭᱞᱟ ᱠᱷᱟᱫᱟᱱ, ᱛᱮᱦᱮᱧ ᱞᱟᱞᱢᱟᱴᱤ ᱣᱟᱞᱟ ᱠᱚᱭᱞᱟ ᱠᱷᱟᱫᱟᱱ, ᱟᱨ ᱪᱮᱫ ᱠᱚ ᱢᱮᱱᱟ, विकास क्या है, हम लोग विकास करेंगे, विकास का दूसरा नाम विनाश है। ᱥᱚᱨᱠᱟᱨᱮ ᱢᱮᱱᱫᱟ ᱵᱤᱠᱟᱥᱟ, ᱞᱮᱠᱤᱱ ᱚᱠᱚᱭᱟᱜ ᱡᱟᱭᱜᱟ ᱨᱮ ᱵᱤᱠᱟᱥ ᱦᱩᱭᱩᱜ ᱠᱟᱱᱟ? ᱧᱮᱞ ᱟᱯᱮ, ᱞᱟᱹᱴᱩ ᱞᱟᱹᱴᱩ ᱥᱚᱲᱚᱠ ᱵᱮᱱᱟᱜ ᱠᱟᱱᱟ, ᱦᱚᱲ ᱦᱚᱯᱚᱱᱟᱜ ᱡᱟᱭᱜᱟ ᱠᱷᱮᱛ ᱠᱚ ᱪᱟᱵᱟᱜ ᱠᱟᱱ ᱛᱟᱠᱚᱣᱟ, ᱦᱮᱸ ᱥᱮ ᱵᱟᱝ? ᱞᱟᱹᱴᱩ ᱞᱟᱹᱴᱩ ᱵᱤᱨ ᱵᱩᱨᱩ ᱩᱡᱟᱹᱲᱚᱜ ᱠᱟᱱᱟ, ᱯᱟᱹᱦᱲᱤᱭᱟ ᱠᱚ ᱚᱸᱰᱮ ᱠᱷᱚᱡ ᱠᱚ ᱞᱟᱜᱟᱭᱮᱫ ᱠᱚᱣᱟ᱾ ᱪᱮᱫ ᱞᱮᱠᱟ ᱵᱤᱨ ᱵᱩᱨᱩ ᱠᱷᱚᱡ ᱡᱟᱱᱣᱟᱨ ᱠᱚ ᱟᱫᱚᱜ ᱠᱟᱱᱟ, ᱚᱱᱠᱟ ᱜᱮ ᱟᱵᱚᱣᱟᱜ ᱡᱟᱭᱜᱟ ᱠᱷᱚᱡ ᱟᱵᱚ ᱵᱚᱱ ᱟᱫᱚᱜᱼᱟ᱾ ᱟᱫᱚ ᱟᱵᱚᱱ ᱫᱤᱥᱟᱹ ᱫᱚᱦᱚ ᱠᱟᱜ ᱯᱮ, ᱟᱫᱚ ᱟᱵᱚᱱ 100% ᱵᱚᱱ ᱟᱫᱚᱜᱼᱟ, ᱟᱜᱟᱨ ᱵᱟᱵᱚ ᱡᱟᱜᱽᱨᱩᱠ ᱞᱮᱱᱠᱷᱟᱱ᱾ ᱦᱮᱸ, ᱡᱟᱜᱽᱨᱩᱠ ᱞᱮᱱᱠᱷᱟᱱ ᱵᱚᱱ ᱵᱟᱧᱪᱟᱜᱼᱟ᱾ ᱞᱮᱠᱤᱱ ᱛᱮᱦᱮᱧ ᱦᱚᱲ ᱪᱮᱫ ᱨᱮ ᱢᱮᱱᱟᱜ ᱵᱚᱱᱟ? ᱦᱳᱭ, ᱱᱩᱭ ᱫᱚ JMM ᱵᱟᱞᱟ ᱠᱟᱱᱟ, ᱡᱷᱩᱱᱰᱩᱝ ᱡᱷᱩᱱᱰᱩᱝ ᱫᱮᱞᱟ ᱡᱷᱟᱹᱱᱰᱤ ᱜᱚᱜ, ᱫᱮᱞᱟ ᱦᱳ ᱡᱷᱟᱹᱱᱰᱤ ᱜᱚᱜ ᱛᱟᱵᱚᱱ ᱯᱮ, ᱫᱮᱞᱟ ᱵᱚᱱ ᱫᱩᱢᱠᱟ ᱛᱮ, ᱡᱤᱱᱫᱟᱵᱟᱫ ᱡᱤᱱᱫᱟᱵᱟᱫ᱾ ᱦᱳᱭ, ᱱᱩᱭ BJP ᱵᱟᱞᱟ, ᱫᱮᱞᱟ ᱵᱚᱱ ᱥᱟᱦᱮᱵᱽᱜᱚᱸᱡᱽ ᱛᱮ, ᱰᱩᱵᱩ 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 ᱰᱩᱵᱩ, ᱡᱤᱱᱫᱟᱵᱟᱫ ᱡᱤᱱᱫᱟᱵᱟᱫ᱾ ᱦᱳᱭ, ᱱᱩᱭ ᱤᱥᱟᱹᱭ ᱠᱟᱱᱟ, ᱦᱮ ᱦᱟᱱᱛᱮ ᱠᱚ ᱦᱟᱱᱛᱮ ᱯᱮ, ᱦᱮ ᱱᱩᱭ ᱵᱤᱫᱤᱱ ᱦᱚᱲ, ᱵᱤᱫᱤᱱ ᱦᱚᱲ᱾ ᱟᱵᱚ ᱫᱚ ᱫᱷᱚᱨᱚᱢ ᱟᱨ ᱨᱟᱡᱽᱱᱤᱛᱤ ᱨᱮᱠᱚ ᱞᱟᱹᱲᱦᱟᱹᱭ ᱦᱚᱪᱚ ᱠᱮᱫ ᱵᱚᱱᱟ᱾ ᱟᱨ ᱵᱟᱹᱭ ᱵᱟᱹᱭ ᱛᱮ ᱪᱮᱫ ᱞᱮᱠᱟ ᱟᱵᱚᱨᱮᱱ ᱜᱤᱫᱽᱨᱟᱹ ᱡᱟᱦᱟᱸᱴᱟᱜ ᱠᱟᱹᱭᱫᱟᱭ ᱥᱟᱵ ᱞᱮᱠᱷᱟᱡ, ᱡᱟᱦᱟᱸᱴᱟᱜ ᱵᱟᱹᱲᱤᱡ ᱡᱤᱱᱤᱥᱮ ᱥᱟᱵ ᱞᱮᱠᱷᱟᱡ, ᱡᱚᱨ ᱢᱚᱴᱮᱢ ᱠᱚᱭᱟ ᱵᱟᱝ, ᱜᱤᱫᱽᱨᱟᱹ ᱜᱩᱲᱫᱟᱹ ᱜᱩᱲᱫᱟᱹ ᱛᱮᱠᱚ ᱨᱟᱜᱟ, ᱦᱮᱸ ᱥᱮ ᱵᱟᱝ? ᱜᱤᱫᱽᱨᱟᱹ ᱡᱟᱦᱟᱱᱟᱜ ᱵᱟᱹᱲᱤᱡ ᱥᱟᱢᱟᱱᱮ ᱠᱚᱭ ᱠᱮᱫᱟ ᱟᱨ ᱜᱟᱛᱮ ᱢᱟᱹᱞᱩᱢ ᱱᱟ ᱵᱟᱝ, ᱟᱢ ᱨᱮᱡᱮᱭᱟ, ᱜᱩᱲᱫᱟᱹ ᱜᱩᱲᱫᱟᱹ ᱛᱮ ᱨᱟᱜᱟ᱾ ᱟᱫᱚ ᱚᱱᱟᱛᱮ ᱪᱮᱫ ᱮᱢ ᱪᱤᱠᱟᱹᱭᱟ? ᱵᱟᱹᱭ ᱵᱟᱹᱭ ᱛᱮ ᱚᱱᱟ ᱵᱟᱹᱲᱤᱡ ᱥᱟᱢᱟᱱᱮᱢ ᱩᱠᱩᱭᱟ ᱠᱟᱹᱭᱫᱟᱹ ᱛᱟᱱᱮ, ᱟᱨ ᱵᱟᱹᱭ ᱵᱟᱹᱭ ᱛᱮ ᱪᱮᱫ ᱪᱚᱢ ᱥᱟᱵ ᱤᱫᱤ ᱜᱮ ᱦᱟᱸᱜ ᱜᱟᱛᱮᱜ ᱥᱟᱢᱟᱱ᱾ ᱟᱨ ᱜᱤᱫᱽᱨᱟᱹ ᱦᱚᱸ ᱚᱱᱟ ᱜᱟᱛᱮᱜ ᱥᱟᱢᱟᱱᱮ ᱥᱟᱵ ᱠᱮᱫ ᱜᱮ ᱟᱨ ᱜᱟᱛᱮ ᱢᱟᱹᱞᱩᱝ ᱮᱱ ᱜᱮ᱾ ᱚᱱᱠᱟ ᱜᱮ ᱟᱵᱚ ᱫᱚ ᱛᱮᱦᱮᱧ ᱫᱚ ᱦᱟᱺᱰᱤ ᱧᱩᱭ ᱢᱮ, ᱠᱟᱰᱟ ᱨᱚᱯᱚᱜ ᱦᱚᱪᱚᱭ ᱢᱮ, ᱵᱚᱞ ᱜᱟᱛᱮ ᱦᱚᱪᱚᱭ ᱢᱮ, ᱦᱮᱸ ᱥᱮ ᱵᱟᱝ? ᱦᱟᱸᱰᱮ ᱨᱮᱞᱤ ᱦᱩᱭᱩᱜᱼᱟ, ᱱᱚᱰᱮ ᱰᱩᱵᱩ ᱰᱩᱵᱩᱭ ᱦᱩᱭᱩᱜᱼᱟ, ᱱᱩᱭ ᱫᱚ ᱵᱤᱫᱤᱱ ᱦᱚᱲ ᱠᱟᱱᱟᱭ, ᱱᱩᱭ ᱫᱚ ᱤᱥᱟᱹᱭ ᱦᱚᱲ ᱠᱟᱱᱟᱭ, ᱱᱩᱭ ᱫᱚ JMM ᱠᱟᱱᱟᱭ, ᱱᱩᱭ ᱫᱚ BJP ᱠᱟᱱᱟᱭ, ᱟᱨ ᱡᱟᱭᱜᱟ ᱫᱚ ᱦᱚᱱᱛᱮ ᱜᱮᱞᱮ ᱤᱫᱤ ᱛᱟᱭ ᱢᱮ᱾ ᱱᱩᱠᱩ ᱫᱚ ᱞᱟᱹᱲᱦᱟᱹᱭ ᱦᱚᱪᱚᱣᱟᱱ ᱠᱚ ᱠᱩᱢᱛᱩ ᱨᱮ᱾ एक दूसरे की लड़ाई, तीसरे को लाभ। एक दूसरे की लड़ाई, ᱢᱚᱛᱞᱚᱵ ᱵᱟᱨ ᱦᱚᱲ ᱠᱤᱱ ᱞᱟᱹᱲᱦᱟᱹᱭ ᱠᱟᱱᱟ, ᱛᱤᱥᱨᱟ ᱦᱚᱲ ᱫᱚ ᱤᱭᱟᱹ ᱠᱟᱱᱟ᱾ ᱢᱤᱫ ᱦᱚᱲ ᱫᱟᱨᱮ ᱵᱩᱴᱟᱹ ᱨᱮ ᱫᱩᱲᱩᱵ ᱠᱟᱱ ᱛᱟᱦᱮᱱᱟ, ᱵᱟᱨᱭᱟ ᱠᱤᱥᱬᱤ ᱟᱹᱠᱤᱱ ᱟᱹᱠᱤᱱ ᱦᱟᱲᱟᱢ ᱵᱩᱲᱦᱤ ᱡᱷᱟᱜᱽᱲᱟ ᱛᱟᱦᱮᱸ ᱠᱟᱱ ᱛᱟᱹᱠᱤᱱᱟ, ᱟᱹᱠᱤᱱ ᱠᱤᱱ ᱞᱟᱹᱲᱦᱟᱹᱭᱮᱱᱟ, ᱜᱟᱴ ᱜᱩᱴ ᱜᱟᱴ ᱜᱩᱴ ᱧᱩᱨᱩᱭ ᱱᱟᱹᱠᱤᱱ, ᱩᱱᱤ ᱦᱚᱲ ᱢᱟᱢ ᱞᱚᱠᱷᱟ ᱠᱮᱫ ᱠᱤᱱᱟ ᱟᱨ ᱯᱮᱴ ᱨᱮ ᱜᱚᱡ ᱠᱮᱫ ᱠᱤᱱᱟ᱾ ᱟᱫᱚ ᱩᱱᱠᱤᱱ ᱠᱤᱱ ᱞᱟᱹᱲᱦᱟᱹᱭᱮᱱᱟ, ᱞᱟᱵᱷ ᱚᱠᱚᱭᱟᱜ ᱦᱩᱭᱱᱟ? ᱞᱟᱛᱟᱨ ᱨᱮᱱ ᱦᱚᱲᱟᱜ᱾ ᱟᱫᱚ ᱚᱱᱠᱟ ᱜᱮ ᱛᱮᱦᱮᱧ ᱟᱵᱚ ᱦᱚᱲ ᱠᱚ ᱞᱟᱹᱲᱦᱟᱹᱭ ᱦᱚᱪᱚᱭᱮᱫ ᱵᱚᱱᱟ ᱟᱨ ᱛᱮᱦᱮᱧ ᱱᱚᱰᱮ ᱫᱤᱠᱩ ᱡᱩᱞᱟ ᱠᱚ ᱞᱟᱵᱷ ᱡᱚᱱᱟᱜ ᱠᱟᱱᱟ, ᱡᱚᱛᱚ ᱠᱚ ᱞᱟᱵᱷ ᱡᱚᱱᱟᱜ ᱠᱟᱱᱟ᱾ ᱟᱨ ᱟᱵᱚ ᱫᱚ ᱡᱷᱟᱜᱽᱲᱟ ᱨᱮ ᱢᱚᱥᱛ ᱢᱮᱱᱟᱜ ᱵᱚᱱᱟ, ᱡᱷᱟᱜᱽᱲᱟ ᱨᱮ ᱢᱚᱥᱛ ᱢᱮᱱᱟᱜ ᱵᱚᱱᱟ᱾ ᱟᱫᱚ ᱚᱱᱟᱛᱤᱧ ᱢᱮᱱᱟ, ᱫᱷᱚᱨᱚᱢ ᱨᱮ ᱵᱟᱵᱚ ᱩᱞᱡᱷᱟᱹᱜ ᱢᱟ, ᱨᱟᱡᱽᱱᱤᱛᱤᱠ ᱨᱮ ᱵᱟᱵᱚ ᱩᱞᱡᱷᱟᱹᱜ ᱢᱟ, ᱫᱤᱠᱩ ᱯᱩᱥᱤ ᱮᱴᱟᱜ ᱡᱟᱹᱛᱟᱜ ᱠᱟᱛᱷᱟ ᱨᱮ ᱵᱟᱵᱚ ᱩᱞᱡᱷᱟᱹᱜ ᱢᱟ, ᱮᱴᱟᱜ ᱦᱚᱲ ᱥᱟᱞᱟᱜ ᱵᱟᱵᱚ ᱯᱮᱲᱟᱜ ᱢᱟ, ᱮᱴᱟᱜ ᱡᱟᱹᱛ ᱥᱟᱞᱟᱜ ᱵᱟᱵᱚ ᱯᱮᱲᱟᱜ ᱢᱟ, ᱮᱴᱟᱜ ᱡᱟᱹᱛ ᱥᱟᱞᱟᱜ ᱵᱟᱵᱚ ᱫᱩᱲᱩᱵ ᱛᱤᱸᱜᱩ ᱢᱟ, ᱟᱨ ᱵᱟᱝᱠᱷᱟᱡ ᱫᱚ ᱵᱟᱹᱭ ᱵᱟᱹᱭ ᱛᱮᱠᱚ ᱠᱚᱠᱮ ᱵᱚᱱᱟ᱾ ᱟᱨ ᱟᱢᱟᱜ ᱚᱲᱟᱜ ᱤᱧ ᱵᱚᱞᱚᱜ ᱠᱷᱟᱡ ᱤᱧᱮᱢ ᱫᱟᱞᱮᱧᱟ, ᱡᱟᱦᱟᱱᱟᱜ ᱤᱧ ᱡᱚᱴᱮᱫ ᱞᱮᱠᱷᱟᱡ ᱛᱚ ᱤᱧᱮᱢ ᱫᱟᱞᱮᱧᱟ᱾ ᱚᱱᱟ ᱛᱮᱜᱮ ᱡᱟᱦᱟᱸᱭᱟᱜ ᱚᱲᱟᱜ ᱵᱚᱱ ᱵᱚᱞᱚᱜᱼᱟ ᱛᱚ ᱞᱟᱦᱟᱨᱮᱢ ᱠᱷᱩᱜᱟ, ᱢᱮᱱᱟᱜ ᱯᱮᱭᱟ ᱥᱮ ᱵᱟᱝ ᱦᱳ? ᱦᱮᱸ ᱥᱮ ᱵᱟᱝ? ᱞᱮᱠᱤᱱ ᱠᱩᱢᱵᱽᱲᱩ ᱦᱚᱲ ᱚᱱᱠᱟ ᱠᱟᱛᱮ ᱠᱚ ᱵᱚᱞᱚᱜᱼᱟ? ᱵᱟᱠᱚ ᱵᱚᱞᱚᱜᱼᱟ᱾ ᱟᱫᱚ ᱚᱱᱟ ᱤᱭᱟᱹᱛᱮ ᱛᱮᱦᱮᱧ ᱫᱚ ᱟᱵᱚ ᱚᱲᱟᱜ ᱡᱮᱢᱚᱱ ᱠᱚ ᱠᱩᱢᱵᱽᱲᱩᱭ, ᱚᱱᱟ ᱤᱭᱟᱹᱛᱮ ᱟᱵᱚ ᱥᱟᱞᱟᱜ ᱠᱚ ᱫᱚᱞᱚᱜ ᱠᱟᱱᱟ ᱮᱴᱟᱜ ᱡᱟᱹᱛ᱾ ᱟᱹᱰᱤ ᱟᱹᱰᱤ ᱢᱚᱡᱽ ᱠᱚ ᱫᱚᱞᱚᱜ ᱠᱟᱱᱟ᱾ ᱟᱵᱚᱨᱮᱱ ᱟᱭᱳ ᱦᱚᱲ ᱦᱟᱹᱴᱤᱭᱟᱹ ᱠᱚ ᱪᱟᱞᱟᱜᱼᱟ ᱟᱨ ᱯᱷᱤᱨᱤ ᱛᱮ ᱥᱚᱣᱫᱟ ᱠᱚ ᱮᱢᱟ ᱠᱚᱣᱟ, ᱦᱮᱸ ᱥᱮ ᱵᱟᱝ? 10 ᱴᱟᱠᱟ ᱨᱮᱱᱟᱜ 20 ᱴᱟᱠᱟ ᱨᱮᱱᱟᱜ ᱥᱚᱣᱫᱟᱭᱟ ᱟᱨ 20 ᱴᱟᱠᱟ ᱨᱮᱱᱟᱜ ᱥᱚᱣᱫᱟ ᱫᱚ ᱯᱷᱤᱨᱤ ᱛᱮ ᱮᱢᱟᱭᱟ᱾ ᱪᱮᱫᱟᱜ ᱵᱟᱲᱟᱭᱟ ᱯᱮ? ᱟᱫᱚ ᱢᱮᱱᱟ, ᱱᱩᱭ ᱫᱤᱠᱩ ᱫᱚ ᱟᱹᱰᱤ ᱢᱚᱡᱽ ᱜᱮᱭᱟ, ᱟᱹᱰᱤ ᱢᱚᱡᱽ ᱜᱮᱭᱟ, ᱱᱚᱜᱼᱚᱭ ᱯᱷᱤᱨᱤ ᱛᱮ ᱮᱢᱚᱜ ᱠᱟᱱ᱾ ᱟᱫᱚ ᱵᱟᱹᱭ ᱵᱟᱹᱭ ᱛᱮ ᱪᱤᱠᱟᱹᱭᱮᱱᱟ? ᱩᱱᱤ ᱫᱚ ᱵᱟᱹᱭ ᱵᱟᱹᱭ ᱛᱮ ᱢᱟᱹᱞᱩᱝ ᱮᱭᱟ ᱟᱢᱨᱮᱱ ᱟᱭᱳ ᱦᱚᱲ᱾ ᱟᱨ ᱵᱟᱵᱟ ᱡᱚᱱᱟ ᱢᱟ, ᱫᱩ ᱟᱢ ᱜᱮ ᱪᱟᱞᱟᱜ ᱛᱟᱞᱟᱝ ᱢᱮ ᱦᱟᱹᱴᱤᱭᱟᱹ᱾ ᱟᱫᱚ ᱚᱱᱟᱛᱮ ᱵᱟᱹᱭ ᱵᱟᱹᱭ ᱛᱮᱵᱚᱱ ᱮᱵᱷᱮᱱᱚᱜ ᱢᱟ᱾ ᱟᱵᱚ ᱠᱚ ᱢᱟᱞᱩᱢ ᱠᱮᱫ ᱵᱚᱱᱟ, ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ ᱟᱵᱚᱨᱮᱱ ᱢᱟᱹᱡᱷᱤ ᱦᱟᱲᱟᱢ ᱦᱚᱸ ᱯᱚᱭᱥᱟ ᱠᱚ ᱮᱢᱟᱜ ᱠᱚᱣᱟ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ᱾ ᱪᱤᱠᱟᱹᱭᱮᱱᱟ ᱭᱟ? ᱯᱷᱩᱞ ᱮᱱ ᱛᱟᱢᱟ ᱢᱮᱢᱳᱨᱤ᱾ ᱦᱮᱞᱳ᱾ ᱟᱵᱚᱣᱟᱜ ᱡᱟᱭᱜᱟ ᱡᱮᱢᱚᱱ ᱠᱚ ᱦᱟᱢᱮᱴ, ᱚᱱᱟ ᱤᱭᱟᱹᱛᱮ, ᱟᱪᱪᱷᱟ, ᱞᱟᱹᱭ ᱯᱮ, ᱢᱟᱹᱡᱷᱤ ᱦᱟᱲᱟᱢ ᱠᱚ, ᱜᱚᱰᱮᱛ ᱠᱚ, ᱱᱟᱭᱠᱮ ᱠᱚ ᱛᱤᱱᱟᱹᱜ ᱫᱤᱱ ᱠᱷᱚᱱ ᱯᱚᱭᱥᱟ